ᱱᱚᱣᱟ ᱵᱷᱤᱰᱤᱭᱳ ᱨᱮᱱᱟᱜ ᱢᱮᱱ ᱴᱚᱯᱤᱠ ᱫᱚ ᱚᱠᱟᱴᱟᱜ ᱠᱟᱱᱟ, ᱱᱚᱣᱟ ᱴᱚᱯᱤᱠ ᱟᱯᱮ ᱯᱮ ᱵᱟᱰᱟᱭ ᱞᱮᱠᱷᱟᱡ ᱟᱯᱮᱭᱟᱜ ᱢᱟᱭᱤᱱᱰ ᱫᱚ ᱱᱤᱱᱟᱹᱜ ᱞᱟᱹᱴᱩ ᱵᱟᱲᱦᱟᱜ ᱛᱟᱯᱮᱭᱟ, ᱢᱟᱱᱮ ᱱᱤᱱᱟᱹᱜ ᱞᱟᱹᱴᱩ ᱛᱟᱦᱮᱸ ᱠᱟᱱ ᱠᱷᱟᱡ ᱱᱤᱱᱟᱹᱜ ᱞᱟᱹᱴᱩ ᱦᱩᱭᱩᱜ ᱛᱟᱯᱮᱭᱟ᱾ ᱪᱮᱫᱟᱜ ᱥᱮ ᱱᱚᱣᱟ ᱴᱚᱯᱤᱠ ᱯᱮ ᱪᱮᱫ ᱡᱚᱝᱟᱱ ᱠᱷᱟᱡ ᱟᱯᱮ ᱫᱚ ᱟᱹᱰᱤ ᱠᱷᱩᱥᱤ ᱯᱮ ᱟᱹᱭᱠᱟᱹᱣᱟ᱾ ᱢᱮᱱᱠᱷᱟᱱ ᱪᱮᱫ ᱠᱟᱱᱟ ᱚᱱᱠᱟᱱᱟᱜ ᱤᱱᱟᱹᱜ ᱠᱷᱩᱥᱤ ᱴᱚᱯᱤᱠ? ᱧᱮᱞ ᱯᱮ, ᱡᱩᱫᱤ ᱟᱯᱮ ᱠᱚᱣᱟᱜ ᱥᱢᱟᱨᱴᱯᱷᱳᱱ ᱢᱮᱱᱟᱜ ᱠᱷᱟᱡ ᱟᱨ ᱪᱟᱞᱟᱣᱮᱱ ᱦᱟᱯᱛᱟ, ᱪᱟᱞᱟᱣᱮᱱ ᱪᱟᱸᱫᱳ, ᱪᱟᱞᱟᱣᱮᱱ 2-3 ᱫᱤᱱ ᱞᱟᱦᱟ ᱚᱠᱟ ᱠᱚᱨᱮ ᱯᱮ ᱫᱟᱬᱟ ᱞᱮᱫᱟ, ᱚᱱᱟ ᱡᱩᱫᱤ ᱵᱟᱯᱮ ᱫᱤᱥᱟᱹ ᱟᱠᱟᱫ ᱠᱷᱟᱡ, ᱟᱯᱮᱭᱟᱜ ᱥᱢᱟᱨᱴᱯᱷᱳᱱ ᱜᱮ ᱟᱯᱮ ᱫᱤᱥᱟᱹ ᱦᱚᱪᱚ ᱯᱮᱭᱟ᱾ ᱚᱱᱟ ᱦᱚᱸ ᱱᱚᱝᱠᱟᱭ ᱫᱤᱥᱟᱹ ᱦᱚᱪᱚ ᱯᱮᱭᱟ ᱡᱮ ᱟᱢ ᱚᱠᱟ ᱡᱟᱭᱜᱟᱢ ᱪᱟᱞᱟᱣ ᱞᱮᱱᱟ, ᱚᱠᱟᱴᱟᱜ ᱰᱟᱦᱟᱨ ᱛᱮᱢ ᱪᱟᱞᱟᱣ ᱞᱮᱱᱟ, ᱪᱮᱫ ᱛᱮᱢ ᱪᱟᱞᱟᱣ ᱞᱮᱱᱟ, ᱪᱟᱞᱟᱜ ᱛᱤᱱᱟᱹᱜ ᱜᱷᱟᱹᱲᱤᱡ ᱡᱟᱹᱨᱩᱲᱟᱜ ᱢᱮ ᱛᱟᱦᱮᱱᱟ, ᱦᱤᱡᱩᱜ ᱛᱤᱱᱟᱹᱜ ᱜᱷᱟᱹᱲᱤᱡ ᱡᱟᱹᱨᱩᱲᱟᱜ ᱢᱮ ᱛᱟᱦᱮᱱᱟ, ᱚᱱᱟ ᱠᱚ ᱚᱞ ᱰᱤᱴᱮᱞᱥ ᱟᱯᱮᱭ ᱞᱟᱹᱭ ᱟᱯᱮᱭᱟ ᱱᱚᱣᱟ ᱟᱯᱮᱭᱟᱜ ᱥᱢᱟᱨᱴᱯᱷᱳᱱ᱾ ᱥᱮ ᱚᱱᱠᱟ ᱵᱟᱝ ᱨᱮᱦᱚᱸ, ᱥᱟᱯᱳᱡᱽ ᱤᱧ ᱨᱮᱱ ᱢᱤᱫᱴᱮᱱ ᱜᱟᱨᱞᱯᱷᱨᱮᱱᱰ ᱢᱮᱱᱟᱭᱟ ᱟᱨ ᱩᱱᱤ ᱜᱟᱨᱞᱯᱷᱨᱮᱱᱰ ᱫᱚ ᱡᱩᱫᱤ ᱢᱤᱫᱴᱮᱱ ᱮᱴᱟᱜ ᱤᱡ ᱱᱟᱣᱟ ᱵᱚᱭᱯᱷᱨᱮᱱᱰ ᱥᱟᱶ ᱡᱟᱦᱟᱸ ᱥᱮᱫ ᱰᱮᱴᱤᱝ ᱮ ᱪᱟᱞᱟᱣ ᱞᱮᱱᱠᱷᱟᱱ, ᱦᱩᱭ ᱫᱟᱲᱮᱭᱟᱜᱼᱟ ᱜᱩᱣᱟᱦᱟᱴᱤ ᱥᱮ ᱠᱳᱞᱠᱟᱛᱟ ᱥᱮ ᱫᱟᱨᱡᱤᱞᱤᱝ ᱥᱮ ᱪᱮᱨᱟᱯᱩᱧᱡᱤ ᱥᱮ ᱡᱟᱦᱟᱸ ᱥᱮᱫ ᱜᱮ, ᱢᱟᱱᱮ ᱰᱮᱴᱤᱝ ᱮ ᱪᱟᱞᱟᱣ ᱞᱮᱱᱠᱷᱟᱱ ᱥᱮ ᱡᱟᱦᱟᱸ ᱥᱮᱫ ᱜᱮ ᱫᱟᱬᱟᱱᱮ ᱪᱟᱞᱟᱣ ᱞᱮᱱᱠᱷᱟᱱ ᱤᱧ ᱮᱲᱮ ᱠᱟᱛᱮ, ᱛᱚ ᱩᱱᱤ ᱫᱚ ᱤᱧ ᱡᱩᱫᱤ ᱟᱭᱟᱜ ᱢᱳᱵᱟᱭᱤᱞ ᱤᱧ ᱪᱮᱠ ᱞᱮᱛᱟᱭ ᱠᱷᱟᱡ, ᱟᱭᱟᱜ ᱥᱢᱟᱨᱴᱯᱷᱳᱱ ᱤᱧ ᱪᱮᱠ ᱞᱮᱛᱟᱭ ᱠᱷᱟᱡ, ᱤᱧ ᱧᱟᱢ ᱫᱟᱲᱮᱣᱟᱭᱟ ᱡᱮ ᱟᱢ ᱫᱚ ᱱᱚᱛᱮᱢ ᱪᱟᱞᱟᱣ ᱞᱮᱱᱟ ᱟᱨ ᱤᱧ ᱪᱮᱫᱟᱜ ᱮᱢ ᱮᱲᱮᱣ ᱠᱟᱫᱤᱧᱟ᱾ ᱥᱮ ᱠᱩᱲᱤ ᱠᱚᱣᱟᱜ ᱠᱟᱛᱷᱟ ᱦᱚᱸ ᱨᱚᱲ ᱦᱩᱭ ᱞᱮᱱᱠᱷᱟᱡ, ᱟᱯᱮ ᱨᱮᱱ ᱵᱚᱭᱯᱷᱨᱮᱱᱰ ᱠᱚ ᱡᱩᱫᱤ ᱡᱟᱦᱟᱸ ᱥᱮᱫ ᱫᱟᱬᱟᱱ ᱠᱚ ᱪᱟᱞᱟᱣ ᱞᱮᱱᱠᱷᱟᱡ ᱟᱨ ᱟᱯᱮ ᱠᱚ ᱮᱲᱮ ᱞᱮᱯᱮ ᱠᱷᱟᱡ, ᱟᱯᱮ ᱩᱱᱠᱩ ᱯᱮ ᱥᱟᱵ ᱧᱟᱢ ᱫᱟᱲᱮᱭᱟᱠᱚᱣᱟ ᱟᱠᱚᱣᱟᱜ ᱥᱢᱟᱨᱴᱯᱷᱳᱱ ᱪᱮᱠ ᱛᱮᱜᱮ᱾ ᱢᱮᱱᱠᱷᱟᱱ ᱪᱮᱠᱟ ᱛᱮᱯᱮ ᱥᱟᱵ ᱧᱟᱢ ᱫᱟᱲᱮᱭᱟᱠᱚᱣᱟ? ᱡᱩᱫᱤ ᱩᱱᱠᱩ ᱥᱟᱵ ᱧᱟᱢ ᱠᱚᱯᱮ ᱜᱚᱴᱟᱭᱮᱫ ᱠᱷᱟᱡ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱤᱧ ᱯᱮ᱾ ᱡᱩᱫᱤ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱤᱧ ᱠᱷᱟᱡ ᱜᱮ ᱟᱯᱮ ᱯᱮ ᱥᱟᱵ ᱧᱟᱢ ᱫᱟᱲᱮᱭᱟᱠᱚᱣᱟ᱾ ᱛᱚᱵᱮ ᱫᱮᱞᱟ ᱵᱷᱤᱰᱤᱭᱳ ᱫᱚᱧ ᱥᱴᱟᱨᱴ ᱠᱟᱜ ᱞᱮᱜᱮ᱾ ᱛᱚᱵᱮ ᱧᱮᱞ ᱯᱮ ᱥᱮ, ᱟᱵᱚ ᱠᱚᱣᱟᱜ ᱫᱤᱢᱟᱜᱽ, ᱟᱵᱚ ᱠᱚᱣᱟᱜ ᱵᱨᱮᱱ ᱛᱤᱱᱟᱹᱜ ᱮ ᱠᱟᱹᱢᱤᱭᱮᱫᱟ, ᱚᱱᱟ ᱠᱷᱚᱡ ᱰᱷᱮᱨ ᱮ ᱠᱟᱹᱢᱤᱭᱮᱫᱟ ᱟᱵᱚ ᱠᱚᱣᱟᱜ ᱥᱢᱟᱨᱴᱯᱷᱳᱱ᱾ ᱛᱚᱵᱮ 2-3 ᱫᱤᱱ ᱞᱟᱦᱟ ᱟᱢ ᱚᱠᱟᱛᱮᱢ ᱪᱟᱞᱟᱣ ᱞᱮᱱᱟ, ᱚᱱᱟ ᱡᱩᱫᱤ ᱟᱯᱮ ᱵᱟᱰᱟᱭ ᱥᱟᱱᱟᱭᱮᱫ ᱯᱮ ᱠᱷᱟᱡ, ᱱᱚᱣᱟ ᱞᱟᱹᱜᱤᱫ ᱛᱮᱫᱚ ᱡᱟᱦᱟᱱ ᱮᱯᱞᱤᱠᱮᱥᱚᱱ ᱨᱮᱱᱟᱜ ᱫᱚᱨᱠᱟᱨ ᱵᱟᱹᱱᱩᱜᱼᱟ, ᱡᱟᱦᱟᱱ ᱮᱯ ᱨᱮᱱᱟᱜ ᱫᱚᱨᱠᱟᱨ ᱵᱟᱹᱱᱩᱜᱼᱟ, ᱢᱮᱱᱠᱷᱟᱱ ᱫᱚᱨᱠᱟᱨ ᱢᱮᱱᱟᱜᱼᱟ ᱟᱢᱟᱜ ᱥᱢᱟᱨᱴᱯᱷᱳᱱ ᱨᱮᱱᱟᱜ ᱜᱩᱜᱩᱞ ᱢᱮᱯ᱾ ᱛᱚᱵᱮ ᱡᱩᱫᱤ ᱟᱯᱮᱭᱟᱜ ᱢᱳᱵᱟᱭᱤᱞ ᱨᱮ ᱜᱩᱜᱩᱞ ᱢᱮᱯ ᱢᱮᱱᱟᱜ ᱠᱷᱟᱡ, ᱜᱩᱜᱩᱞ ᱢᱮᱯ ᱨᱮ ᱢᱤᱫ ᱫᱷᱚᱢ ᱠᱞᱤᱠ ᱯᱮ᱾ ᱡᱚᱠᱷᱚᱱ ᱚᱱᱟ ᱜᱩᱜᱩᱞ ᱢᱮᱯ ᱨᱮᱯᱮ ᱠᱞᱤᱠ ᱞᱮᱠᱷᱟᱡ, ᱛᱚᱵᱮ ᱡᱚᱠᱷᱚᱱ ᱚᱱᱟ ᱜᱩᱜᱩᱞ ᱢᱮᱯ ᱨᱮᱯᱮ ᱠᱞᱤᱠ ᱞᱮᱠᱷᱟᱡ, ᱟᱯᱮ ᱱᱚᱝᱠᱟᱱᱟᱜ ᱤᱱᱴᱟᱨᱯᱷᱮᱥ ᱯᱮ ᱦᱮᱡ ᱫᱟᱲᱮᱭᱟᱜᱼᱟ ᱟᱨ ᱪᱚᱴ ᱨᱮ ᱚᱞ ᱢᱮᱱᱟᱜᱼᱟ ᱥᱟᱨᱪ ᱦᱮᱭᱟᱨ, ᱟᱨ ᱚᱱᱟ ᱥᱟᱨᱪ ᱦᱮᱭᱟᱨ ᱠᱷᱚᱡ ᱞᱮᱸᱜᱟ ᱱᱟᱠᱷᱟ ᱨᱮ ᱛᱷᱨᱤ ᱞᱟᱭᱤᱱ ᱯᱮ ᱧᱮᱞ ᱧᱟᱢ ᱠᱮᱫᱟ, ᱯᱮᱭᱟ ᱞᱟᱭᱤᱱ, ᱟᱨ ᱚᱱᱟ ᱯᱮᱭᱟ ᱞᱟᱭᱤᱱ ᱪᱮᱛᱟᱱ ᱨᱮ ᱢᱤᱫᱴᱮᱡ ᱟᱨᱟᱜ ᱜᱮ ᱠᱟᱞᱟᱨ ᱢᱮᱱᱟᱜᱼᱟ, ᱟᱨᱟᱜ ᱜᱮ ᱨᱚᱝ ᱢᱮᱱᱟᱜᱼᱟ᱾ ᱟᱨ ᱚᱱᱟ ᱛᱷᱨᱤ ᱞᱟᱭᱤᱱ ᱪᱮᱛᱟᱱ ᱨᱮᱯᱮ ᱠᱞᱤᱠ ᱞᱮᱠᱷᱟᱡ ᱟᱯᱮ ᱱᱚᱝᱠᱟᱱᱟᱜ ᱤᱱᱴᱟᱨᱯᱷᱮᱥ ᱯᱮ ᱦᱮᱡ ᱫᱟᱲᱮᱭᱟᱜᱼᱟ᱾ ᱱᱚᱰᱮ ᱟᱯᱮᱭᱟᱜ ᱤᱭᱩᱴᱩᱵᱽ ᱞᱚᱜᱚᱭ ᱫᱮᱠᱷᱟᱣ ᱛᱟᱯᱮᱭᱟ ᱟᱨ ᱟᱯᱮᱭᱟᱜ ᱡᱤᱢᱮᱞ ᱮ ᱫᱮᱠᱷᱟᱣᱟ᱾ ᱚᱱᱟ ᱠᱷᱚᱡ ᱞᱟᱛᱟᱨ ᱥᱮᱫ ᱟᱭᱢᱟ ᱪᱮᱫ ᱠᱚᱪᱚᱝ ᱚᱯᱥᱚᱱᱥ ᱠᱚ ᱢᱮᱱᱟᱜᱼᱟ᱾ ᱯᱷᱟᱨᱥᱴ ᱨᱮ ᱢᱮᱱᱟᱜᱼᱟ ᱭᱳᱨ ᱯᱞᱮᱥᱮᱥ ᱟᱨ ᱥᱮᱠᱮᱱᱰ ᱨᱮ ᱚᱠᱟᱴᱟᱜ ᱢᱮᱱᱟᱜᱼᱟ ᱭᱳᱨ ᱴᱟᱭᱤᱢᱞᱟᱭᱤᱱ᱾ ᱡᱚᱠᱷᱚᱱ ᱚᱱᱟ ᱭᱳᱨ ᱴᱟᱭᱤᱢᱞᱟᱭᱤᱱ ᱨᱮᱯᱮ ᱠᱞᱤᱠ ᱞᱮᱠᱷᱟᱡ, ᱱᱚᱣᱟ ᱴᱟᱭᱤᱢᱞᱟᱭᱤᱱ ᱨᱮᱜᱮ ᱟᱯᱮ ᱚᱠᱟ ᱠᱚᱨᱮ ᱯᱮ ᱪᱟᱞᱟᱣ ᱞᱮᱱᱟ ᱚᱱᱟᱭ ᱫᱮᱠᱷᱟᱣ ᱫᱟᱲᱮᱭᱟᱯᱮᱭᱟ᱾ ᱢᱮᱱᱠᱷᱟᱱ ᱡᱚᱠᱷᱚᱱ ᱴᱟᱭᱤᱢᱞᱟᱭᱤᱱ ᱨᱮᱯᱮ ᱠᱞᱤᱠ ᱞᱮᱠᱷᱟᱡ, ᱱᱚᱰᱮ ᱟᱢ ᱚᱠᱟᱴᱟᱜ ᱡᱟᱭᱜᱟ ᱨᱮ ᱢᱮᱱᱟᱢᱟ ᱥᱮ ᱟᱯᱮ ᱚᱠᱟᱴᱟᱜ ᱡᱟᱭᱜᱟ ᱨᱮ ᱢᱮᱱᱟᱜ ᱯᱮᱭᱟ ᱚᱱᱟᱭ ᱫᱮᱠᱷᱟᱣ ᱯᱮᱭᱟ᱾ ᱛᱚᱵᱮ ᱦᱚᱞᱟ ᱢᱟᱦᱱᱫᱮᱨ ᱚᱠᱟ ᱛᱮᱯᱮ ᱪᱟᱞᱟᱣ ᱞᱮᱱᱟ ᱚᱱᱟ ᱵᱟᱯᱮ ᱫᱤᱥᱟᱹᱭᱮᱫ ᱠᱷᱟᱡ ᱟᱨ ᱚᱱᱟ ᱵᱟᱰᱟᱭ ᱥᱟᱱᱟᱭᱮᱫ ᱯᱮ ᱠᱷᱟᱡ ᱪᱮᱫ ᱯᱮ ᱪᱮᱠᱟᱭᱟ? ᱪᱚᱴ ᱨᱮ ᱚᱞ ᱢᱮᱱᱟᱜ ᱴᱩᱰᱮ᱾ ᱛᱚᱵᱮ ᱚᱱᱟ ᱴᱩᱰᱮ ᱠᱷᱚᱡ ᱡᱚᱡᱚᱢ ᱱᱟᱠᱷᱟ ᱨᱮ ᱚᱠᱟ ᱠᱚᱞᱚᱢ ᱞᱮᱠᱟ ᱥᱮ ᱯᱮᱱᱥᱤᱞ ᱞᱮᱠᱟ ᱪᱷᱟᱯᱟ ᱢᱮᱱᱟᱜ, ᱚᱱᱟ ᱠᱷᱚᱡ ᱟᱨᱦᱚᱸ ᱡᱚᱡᱚᱢ ᱱᱟᱠᱷᱟ ᱨᱮ ᱚᱠᱟᱴᱟᱜ ᱫᱚ ᱠᱮᱞᱮᱱᱰᱟᱨ ᱞᱮᱠᱟᱱᱟᱜ ᱪᱷᱟᱯᱟ ᱧᱮᱞ ᱧᱟᱢᱚᱜ ᱠᱟᱱ, ᱠᱮᱞᱮᱱᱰᱟᱨ ᱨᱮᱱᱟᱜ ᱯᱤᱠᱪᱟᱨ ᱢᱮᱱᱟᱜ, ᱚᱱᱟ ᱨᱮᱯᱮ ᱠᱞᱤᱠ ᱞᱮᱠᱷᱟᱡ ᱟᱯᱮ ᱠᱮᱞᱮᱱᱰᱟᱨ ᱨᱮᱯᱮ ᱪᱟᱞᱟᱣ ᱫᱟᱲᱮᱭᱟᱜᱼᱟ᱾ ᱟᱨ ᱡᱚᱠᱷᱚᱱ ᱚᱱᱟ ᱠᱮᱞᱮᱱᱰᱟᱨ ᱨᱮᱯᱮ ᱪᱟᱞᱟᱣ ᱞᱮᱱᱠᱷᱟᱡ, ᱱᱤᱛᱚᱜ ᱟᱯᱮ ᱚᱠᱟᱴᱟᱜ ᱛᱟᱹᱨᱤᱠᱷ ᱨᱮ ᱚᱠᱟ ᱛᱮᱯᱮ ᱪᱟᱞᱟᱣ ᱞᱮᱱᱟ ᱚᱱᱟ ᱵᱟᱰᱟᱭ ᱥᱟᱱᱟᱭᱮᱫ ᱯᱮ ᱠᱷᱟᱡ ᱪᱮᱫ ᱯᱮ ᱪᱮᱠᱟᱭᱟ? ᱛᱚᱵᱮ ᱛᱤᱦᱤᱧ ᱫᱚ 11 ᱛᱟᱹᱨᱤᱠᱷ ᱠᱟᱱᱟ, ᱛᱚᱵᱮ ᱜᱨᱤᱱ ᱠᱟᱞᱟᱨ ᱛᱮ ᱥᱟᱨᱠᱮᱞ ᱵᱷᱤᱛᱨᱤ ᱨᱮ 11 ᱚᱞ ᱢᱮᱱᱟᱜᱼᱟ᱾ ᱛᱚ ᱦᱚᱞᱟᱱᱟᱜ ᱠᱟᱛᱷᱟ ᱵᱟᱰᱟᱭ ᱥᱟᱱᱟᱭᱤᱧ ᱠᱷᱟᱡ ᱤᱧ ᱫᱚ ᱪᱮᱫ ᱤᱧ ᱪᱮᱠᱟᱭᱟ? ᱦᱚᱞᱟ ᱫᱚ 10 ᱛᱟᱹᱨᱤᱠᱷ ᱛᱟᱦᱮᱸ ᱠᱟᱱᱟ, ᱛᱚᱵᱮ 10 ᱛᱟᱹᱨᱤᱠᱷ ᱨᱮ ᱡᱚᱠᱷᱚᱱᱤᱧ ᱠᱞᱤᱠ ᱞᱮᱠᱷᱟᱡ ᱤᱧ ᱫᱚ ᱦᱚᱞᱟᱧ ᱪᱟᱞᱟᱣ ᱞᱮᱱᱟ ᱠᱚᱠᱲᱟᱡᱷᱟᱲ, ᱪᱟᱨᱡᱟᱨ ᱵᱟᱹᱲᱤᱡ ᱞᱮᱱ ᱛᱤᱧᱟᱹ, ᱛᱚ ᱚᱱᱟᱧ ᱚᱰᱟᱨ ᱞᱮᱫᱟ, ᱚᱱᱟᱧ ᱟᱹᱜᱩ ᱠᱮᱫᱟ ᱦᱚᱞᱟ᱾ ᱛᱚᱵᱮ ᱟᱯᱮ ᱯᱮ ᱧᱮᱞ ᱫᱟᱲᱮᱭᱟᱜᱼᱟ ᱱᱚᱜᱼᱚ ᱱᱚᱰᱮ, ᱛᱚ ᱱᱚᱜᱼᱚ ᱱᱚᱰᱮ ᱤᱧ ᱚᱠᱟ ᱴᱷᱮᱡ ᱢᱤᱱᱟᱹᱧ ᱚᱱᱟ ᱨᱮᱱᱟᱜ ᱞᱳᱠᱮᱥᱚᱱ ᱱᱚᱜᱼᱚ ᱱᱚᱰᱮ ᱫᱚᱞᱡᱷᱚᱨᱟ ᱵᱚᱨᱚ ᱵᱟᱥᱛᱤ LPS, ᱱᱚᱰᱮ ᱫᱚ ᱤᱧᱟᱹᱜ ᱡᱟᱭᱜᱟ ᱠᱟᱱᱟ᱾ ᱟᱨ ᱧᱮᱞ ᱯᱮ, ᱦᱚᱸᱜᱼᱚᱭ ᱧᱮᱞ ᱯᱮ, ᱤᱧ ᱠᱚᱠᱲᱟᱡᱷᱟᱲᱤᱧ ᱪᱟᱞᱟᱣ ᱞᱮᱱᱟ ᱦᱚᱞᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱟᱯᱮ, ᱱᱚᱜᱼᱚᱭ, ᱱᱚᱜᱼᱚᱭ, ᱡᱩᱢ ᱫᱟᱹᱧ, ᱡᱩᱢ ᱫᱟᱹᱧ, ᱨᱩᱯᱱᱟᱛᱷ ᱵᱨᱚᱦᱢᱚ ᱥᱤᱵᱤᱞ ᱦᱚᱥᱯᱤᱴᱟᱞ, ᱡᱚᱛᱚ ᱯᱮ ᱧᱮᱞ ᱧᱟᱢ ᱫᱟᱲᱮᱭᱟᱜ ᱠᱟᱱᱟ᱾ ᱵᱟᱜᱟᱱ ᱥᱟᱞᱤ, ᱱᱚᱰᱮ ᱯᱮ ᱧᱮᱞ ᱧᱟᱢ ᱠᱮᱫᱟ ᱵᱟᱜᱟᱱ ᱥᱟᱞᱤ᱾ ᱛᱚ ᱵᱟᱜᱟᱱ ᱥᱟᱞᱤ ᱜᱮ ᱤᱧ ᱫᱚᱧ ᱪᱟᱞᱟᱣ ᱞᱮᱱᱟ᱾ ᱛᱚ ᱦᱚᱞᱟᱱᱟᱜ ᱵᱟᱝ ᱨᱮᱦᱚᱸ ᱡᱩᱫᱤ ᱤᱧ ᱦᱟᱱᱛᱮ 6-7 ᱛᱟᱹᱨᱤᱠᱷ ᱨᱮᱱᱟᱜ ᱧᱮᱞ ᱥᱟᱱᱟᱧ ᱠᱷᱟᱡ ᱪᱮᱫ ᱤᱧ ᱪᱤᱠᱟᱹᱭᱟ? ᱟᱨᱦᱚᱸ ᱚᱱᱟ ᱠᱮᱞᱮᱱᱰᱟᱨ ᱨᱮ ᱫᱟᱵᱟᱣ ᱯᱮ᱾ ᱛᱚᱵᱮ 7 ᱛᱟᱹᱨᱤᱠᱷ ᱨᱮᱱᱟᱜ ᱧᱮᱞ ᱥᱟᱱᱟᱧ ᱠᱷᱟᱡ 7 ᱛᱟᱹᱨᱤᱠᱷ ᱨᱮᱧ ᱠᱞᱤᱠᱟ᱾ 7 ᱛᱟᱹᱨᱤᱠᱷ ᱦᱚᱸ ᱤᱧ ᱟᱞᱮ ᱚᱲᱟᱜ ᱠᱷᱚᱱᱟᱜ ᱠᱚᱠᱲᱟᱡᱷᱟᱲ ᱴᱟᱣᱩᱱ ᱤᱧ ᱪᱟᱞᱟᱣ ᱞᱮᱱᱟ, ᱯᱞᱮᱴᱯᱷᱚᱨᱢ ᱤᱧ ᱪᱟᱞᱟᱣ ᱞᱮᱱᱟ᱾ ᱤᱧ ᱛᱮᱧᱟᱝ ᱦᱚᱲ ᱡᱷᱟᱲᱠᱷᱚᱸᱰ ᱮ ᱪᱟᱞᱟᱣ ᱮᱱᱟ, ᱩᱱᱤ ᱤᱧ ᱯᱞᱮᱴᱯᱷᱚᱨᱢ ᱨᱮᱧ ᱫᱮᱡ ᱜᱚᱫ ᱠᱟᱫᱮᱭᱟ, ᱴᱨᱮᱱ ᱨᱮᱧ ᱫᱮᱡ ᱜᱚᱫ ᱠᱟᱫᱮᱭᱟ ᱯᱞᱮᱴᱯᱷᱚᱨᱢ ᱪᱟᱞᱟᱣ ᱠᱟᱛᱮ᱾ ᱛᱚᱵᱮ ᱱᱚᱣᱟ ᱦᱚᱸᱯᱮ ᱧᱮᱞ ᱧᱟᱢ ᱫᱟᱲᱮᱭᱟᱫᱟ᱾ ᱛᱚᱵᱮ ᱱᱚᱣᱟ ᱵᱟᱝ ᱨᱮᱦᱚᱸ ᱟᱨᱦᱚᱸ ᱮᱴᱟᱜ ᱫᱤᱱᱟᱜ ᱵᱟᱲᱟᱭ ᱥᱟᱱᱟᱭᱮᱫ ᱯᱮ ᱠᱷᱟᱡ ᱱᱚᱣᱟ ᱠᱮᱞᱮᱱᱰᱟᱨ ᱨᱮ ᱠᱞᱤᱠ ᱯᱮ᱾ ᱠᱮᱞᱮᱱᱰᱟᱨ ᱨᱮ ᱡᱚᱠᱷᱚᱱ ᱯᱮ ᱠᱞᱤᱠ ᱞᱮᱠᱷᱟᱡ ᱱᱚᱰᱮ 8 ᱛᱟᱹᱨᱤᱠᱷ ᱨᱮᱱᱟᱜ ᱡᱩᱫᱤ ᱵᱟᱰᱟᱭ ᱥᱟᱱᱟᱭᱤᱧ ᱠᱷᱟᱡ ᱛᱚᱵᱮ 8 ᱛᱟᱹᱨᱤᱠᱷ ᱤᱧ ᱠᱞᱤᱠᱟ᱾ ᱟᱨ ᱡᱚᱠᱷᱚᱱ 8 ᱛᱟᱹᱨᱤᱠᱷ ᱤᱧ ᱠᱞᱤᱠ ᱞᱮᱠᱷᱟᱡ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, 8 ᱛᱟᱹᱨᱤᱠᱷ ᱫᱚ ᱤᱧᱤᱧ ᱪᱟᱞᱟᱣ ᱞᱮᱱᱟ ᱪᱟᱢᱯᱟ᱾ ᱢᱤᱫᱴᱮᱱ ᱤᱧᱨᱮᱱ ᱜᱟᱛᱮ ᱠᱚᱲᱟᱭ ᱠᱷᱚᱵᱚᱨ ᱫᱤᱧ ᱛᱟᱦᱮᱱᱟ ᱪᱟᱢᱯᱟ ᱨᱮ ᱪᱟᱞᱟᱜ ᱞᱟᱹᱜᱤᱫ, ᱱᱟᱥᱮᱱᱟᱜ ᱵᱷᱤᱰᱤᱭᱳ ᱮᱰᱤᱴ ᱨᱮᱱᱟᱜ ᱡᱟᱹᱨᱩᱲ ᱛᱟᱦᱮᱸ ᱠᱟᱱᱟ᱾ ᱱᱚᱰᱮ ᱤᱧᱟᱹᱜ ᱞᱳᱠᱮᱥᱚᱱ ᱯᱮ ᱧᱮᱞ ᱧᱟᱢ ᱫᱟᱲᱮᱭᱟᱜ ᱠᱟᱱᱟ, ᱫᱚᱞᱡᱷᱚᱨᱟ ᱵᱚᱨᱚ ᱵᱚᱥᱛᱤ LPS᱾ ᱢᱮᱱᱠᱷᱟᱱ ᱱᱚᱰᱮ ᱠᱷᱚᱱ ᱤᱧ ᱪᱟᱞᱟᱣ ᱞᱮᱱᱟ ᱤᱧ ᱫᱚ ᱪᱟᱢᱯᱟ, ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ᱾ ᱢᱮᱱᱠᱷᱟᱱ ᱚᱠᱟᱴᱟᱜ ᱰᱟᱦᱟᱨ ᱛᱮᱧ ᱪᱟᱞᱟᱣ ᱞᱮᱱᱟ, ᱪᱟᱞᱟᱜ ᱥᱚᱢᱚᱭ ᱫᱚ ᱟᱯᱮ ᱯᱮ ᱧᱮᱞ ᱧᱟᱢ ᱫᱟᱲᱮᱭᱟᱜ ᱠᱟᱱ ᱱᱚᱜᱼᱚᱭ ᱜᱨᱤᱱ ᱠᱟᱞᱟᱨ ᱛᱮᱱᱟᱜ ᱰᱟᱦᱟᱨ ᱪᱟᱞᱟᱣ ᱞᱮᱱᱟᱹᱧ, ᱟᱨ ᱦᱤᱡᱩᱜ ᱥᱚᱢᱚᱭ ᱫᱚ ᱟᱯᱮ ᱯᱮ ᱧᱮᱞ ᱫᱟᱲᱮᱭᱟᱜ ᱠᱟᱱ ᱵᱞᱩ ᱠᱟᱞᱟᱨ ᱛᱮᱱᱟᱜ ᱰᱟᱦᱟᱨ᱾ ᱛᱚᱵᱮ ᱧᱮᱞ ᱠᱮᱫᱟ ᱯᱮ, ᱟᱸᱡᱚᱢ ᱠᱮᱫᱟ ᱯᱮ, ᱪᱮᱫ ᱠᱮᱫᱟ ᱯᱮ᱾ ᱛᱚᱵᱮ ᱛᱤᱦᱤᱧ ᱠᱷᱚᱱ ᱫᱚ ᱪᱤᱱᱛᱟᱹ ᱟᱞᱚ ᱯᱮ ᱫᱚᱦᱚᱭᱟ ᱡᱮ ᱡᱟᱦᱟᱸᱭ ᱠᱚ ᱮᱲᱮ ᱞᱮᱯᱮ ᱠᱷᱟᱡ ᱟᱯᱮ ᱩᱱᱠᱩᱣᱟᱜ ᱢᱳᱵᱟᱭᱤᱞ ᱨᱮᱯᱮ ᱪᱮᱠ ᱞᱮᱠᱷᱟᱡ ᱜᱮ ᱟᱯᱮ ᱯᱮ ᱧᱟᱢ ᱫᱟᱲᱮᱭᱟᱜᱼᱟ᱾ ᱛᱚᱵᱮ ᱟᱯᱮ ᱯᱮ ᱧᱮᱞ ᱠᱮᱫᱟ ᱡᱮ ᱚᱠᱟᱴᱟᱜ ᱰᱟᱦᱟᱨ ᱛᱮ ᱪᱟᱞᱟᱣ ᱞᱮᱱᱟ, ᱚᱠᱟᱴᱟᱜ ᱰᱟᱦᱟᱨ ᱛᱮ ᱦᱮᱡ ᱞᱮᱱᱟ, ᱚᱱᱟ ᱵᱟᱫ ᱨᱮᱦᱚᱸ ᱟᱯᱮ ᱡᱚᱛᱚ ᱯᱮ ᱧᱮᱞ ᱧᱟᱢ ᱫᱟᱲᱮᱭᱟᱜᱼᱟ ᱡᱮ ᱪᱮᱫ ᱛᱮ ᱪᱟᱞᱟᱣ ᱞᱮᱱᱟ, ᱵᱟᱭᱤᱠ ᱛᱮ, ᱥᱟᱭᱠᱮᱞ ᱛᱮ, ᱛᱟᱲᱟᱢ ᱛᱮ ᱥᱮ ᱠᱟᱨ ᱛᱮ, ᱚᱱᱟ ᱦᱚᱸᱯᱮ ᱧᱮᱞ ᱫᱟᱲᱮᱭᱟᱜᱼᱟ᱾ ᱟᱨ ᱪᱟᱞᱟᱜ ᱛᱤᱱᱟᱹᱜ ᱴᱟᱭᱤᱢ ᱡᱟᱹᱨᱩᱲᱟᱜ ᱢᱮ ᱛᱟᱦᱮᱱᱟ, ᱦᱤᱡᱩᱜ ᱛᱤᱱᱟᱹᱜ ᱴᱟᱭᱤᱢ ᱡᱟᱹᱨᱩᱲᱟᱜ ᱢᱮ ᱛᱟᱦᱮᱱᱟ, ᱛᱚ ᱚᱱᱟ ᱠᱚ ᱥᱮ ᱚᱲᱟᱜ ᱠᱷᱚᱱ ᱢᱚᱸᱰᱷᱟ ᱠᱟᱛᱮ ᱦᱟᱱᱠᱟ ᱛᱮᱢ ᱟᱹᱪᱩᱨᱱᱟᱢ, ᱟᱹᱪᱩᱨᱱᱟᱢ, ᱦᱮᱡ ᱮᱱᱟᱢ, ᱚᱠᱟ ᱰᱟᱦᱟᱨ ᱛᱮᱢ ᱪᱟᱞᱟᱣ ᱞᱮᱱᱟᱢ, ᱟᱨᱦᱚᱸ ᱚᱲᱟᱜ ᱮᱢ ᱨᱩᱣᱟᱹᱲ ᱦᱮᱡ ᱮᱱᱟ, ᱚᱲᱟᱜ ᱨᱩᱣᱟᱹᱲ ᱦᱤᱡᱩᱜ ᱛᱮ ᱟᱢ ᱛᱤᱱᱟᱹᱜ ᱴᱟᱭᱤᱢ ᱡᱟᱹᱨᱩᱲᱟᱜ ᱢᱮᱭᱟ, ᱚᱱᱟ ᱠᱚ ᱡᱚᱛᱚ, ᱡᱚᱛᱚ, ᱡᱚᱛᱚ ᱰᱤᱴᱮᱞᱥ ᱟᱯᱮ ᱤᱱᱯᱷᱚᱨᱢᱮᱥᱚᱱ ᱯᱮ ᱧᱟᱢ ᱫᱟᱲᱮᱭᱟᱜᱼᱟ ᱱᱚᱣᱟ ᱟᱯᱮᱭᱟᱜ ᱥᱢᱟᱨᱴᱯᱷᱳᱱ ᱨᱮᱱᱟᱜ ᱜᱩᱜᱩᱞ ᱢᱮᱯ ᱨᱮ᱾ ᱛᱚᱵᱮ ᱵᱩᱡᱷᱟᱹᱣ ᱯᱮ, ᱥᱟᱹᱨᱤᱜᱮ ᱟᱵᱚᱣᱟᱜ ᱫᱤᱢᱟᱜᱽ ᱠᱷᱚᱡ ᱫᱚ ᱱᱚᱣᱟ ᱟᱵᱚᱣᱟᱜ ᱥᱢᱟᱨᱴᱯᱷᱳᱱ ᱫᱚ ᱛᱟᱹᱯᱤᱥ ᱜᱮ ᱰᱷᱮᱨ ᱜᱮ ᱠᱟᱹᱢᱤᱭᱮᱫᱟ᱾ ᱛᱚᱵᱮ ᱡᱩᱫᱤ ᱱᱚᱣᱟ ᱤᱧᱟᱹᱜ ᱵᱷᱤᱰᱤᱭᱳ ᱯᱮ ᱠᱩᱥᱤᱭᱟᱫ ᱛᱤᱧ ᱠᱷᱟᱡ, ᱫᱟᱭᱟ ᱠᱟᱛᱮ ᱱᱚᱣᱟ ᱤᱧᱟᱹᱜ ᱵᱷᱤᱰᱤᱭᱳ ᱞᱟᱭᱤᱠ ᱯᱮ ᱟᱨ ᱵᱷᱤᱰᱤᱭᱳ ᱨᱮ ᱞᱟᱭᱤᱠ ᱠᱟᱛᱮ ᱵᱷᱤᱰᱤᱭᱳ ᱨᱮ ᱠᱚᱢᱮᱱᱴ ᱯᱮ ᱟᱨ ᱱᱚᱣᱟ ᱤᱧᱟᱹᱜ ᱵᱷᱤᱰᱤᱭᱳ ᱥᱮᱭᱟᱨ ᱫᱚ ᱟᱞᱚ ᱯᱮ ᱦᱤᱲᱤᱧᱟ᱾ ᱛᱚᱵᱮ ᱫᱮᱞᱟ ᱱᱚᱣᱟ ᱤᱧᱟᱹᱜ ᱵᱷᱤᱰᱤᱭᱳ ᱫᱚᱧ ᱢᱩᱪᱟᱹᱫ ᱠᱟᱜ ᱞᱟᱹᱜᱤᱫ᱾ ᱡᱚᱦᱟᱨ᱾